ᱟᱵᱚᱣᱟᱜ ᱴᱮᱠᱥ ᱯᱩᱭᱥᱟᱹ ᱠᱚ ᱥᱚᱨᱠᱟᱨᱤ ᱵᱟᱹᱵᱩ ᱠᱚ ᱚᱠᱟ ᱞᱮᱠᱟ ᱠᱚ ᱫᱩᱨᱱᱤᱛᱤ ᱛᱮᱠᱚ ᱩᱰᱟᱹᱣᱮᱫᱼᱟ, ᱚᱱᱟ ᱨᱮᱭᱟᱜ ᱡᱚᱞᱚᱱᱛᱚ ᱩᱫᱟᱦᱚᱨᱚᱱ ᱛᱮᱦᱮᱧ ᱪᱮ ᱚᱱᱟ ᱨᱮᱭᱟᱜ ᱠᱷᱩᱞᱟᱥᱟ ᱛᱮᱦᱮᱧ ᱟᱹᱫᱤᱢ ᱱᱤᱭᱩᱡᱽ ᱨᱮᱯᱮ ᱧᱮᱞᱟ᱾ ᱥᱚᱨᱠᱟᱨᱤ ᱵᱟᱹᱵᱩ ᱠᱚ ᱱᱟᱱᱟ ᱦᱩᱱᱟᱹᱨ ᱡᱳᱡᱚᱱᱟ ᱮᱢ ᱠᱟᱛᱮᱫ ᱟᱵᱚᱣᱟᱜ ᱯᱩᱭᱥᱟᱹ ᱪᱮ ᱴᱮᱠᱥ ᱯᱩᱭᱥᱟᱹ ᱠᱚ ᱦᱟᱱᱟ ᱱᱟᱣᱟ ᱠᱷᱚᱨᱪᱚ ᱩᱫᱩᱜ ᱠᱟᱛᱮᱫ ᱠᱟᱹᱢᱤ ᱨᱮᱫᱚ ᱡᱤᱨᱳ ᱜᱮ ᱛᱟᱦᱮᱸ ᱠᱚᱜᱼᱟ, ᱠᱤᱱᱛᱩ ᱠᱷᱟᱛᱟ ᱯᱚᱛᱨᱚ ᱪᱮ ᱯᱷᱟᱭᱤᱞ ᱨᱮ ᱩᱫᱩᱜᱟᱠᱚ, ᱦᱟᱱᱟ ᱞᱮ ᱠᱟᱹᱢᱤ ᱠᱮᱜᱼᱟ, ᱱᱟᱱᱟ ᱞᱮ ᱠᱟᱹᱢᱤ ᱠᱮᱜᱼᱟ, ᱟᱨ ᱚᱱᱟ ᱨᱮᱭᱟᱜ ᱠᱷᱚᱨᱪᱚ ᱫᱮᱠᱷᱟᱣ ᱠᱟᱛᱮᱫ ᱟᱠᱚ ᱠᱚ ᱟᱛᱢᱚᱥᱟᱛᱟ᱾ ᱚᱱᱠᱟᱱ ᱪᱤᱛᱟᱹᱨ ᱱᱤᱛᱚᱜ ᱟᱹᱫᱤᱢ ᱱᱤᱭᱩᱡᱽ ᱠᱮᱢᱨᱟ ᱥᱟᱢᱱᱟ ᱨᱮ ᱥᱟᱵ ᱨᱟᱠᱟᱵ ᱟᱠᱟᱱᱟ, ᱡᱟᱦᱟᱸ ᱫᱚ ᱩᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱠᱚᱨᱚᱧᱡᱤᱭᱟᱹ ᱯᱷᱚᱨᱮᱥᱴ ᱰᱤᱵᱤᱡᱚᱱ ᱵᱟᱝᱢᱟ DFO under ᱨᱮᱱᱟᱝ ᱴᱷᱟᱹᱠᱩᱨᱢᱩᱸᱰᱟᱹ ᱨᱮᱧᱡᱽ, ᱠᱚᱨᱚᱧᱡᱤᱭᱟᱹ ᱯᱷᱚᱨᱮᱥᱴ ᱰᱤᱵᱤᱡᱚᱱ ᱨᱮᱭᱟᱜ ᱴᱷᱟᱹᱠᱩᱨᱢᱩᱸᱰᱟᱹ ᱨᱮᱧᱡᱽ ᱢᱤᱴᱩᱣᱟᱬᱤ ᱯᱷᱚᱨᱮᱥᱴ ᱵᱤᱴ ᱨᱮᱱᱟᱝ ᱵᱟᱹᱞᱤᱯᱩᱥᱤ ᱠᱷᱚᱱ ᱪᱤᱨᱩᱯᱟᱫᱟ ᱦᱚᱨ ᱨᱮᱱᱟᱝ 5 ᱠᱤᱞᱳᱢᱤᱴᱟᱨ ᱫᱤᱱ ᱠᱟᱞᱚᱢ ᱵᱟᱝᱢᱟ 22-23 ᱥᱟᱞ ᱨᱮ ᱦᱚᱨ ᱫᱷᱟᱨᱮ ᱛᱮ ᱫᱟᱨᱮ ᱠᱚ ᱨᱚᱦᱚᱭ ᱟᱠᱟᱫᱼᱟ ᱢᱮᱱᱛᱮ ᱠᱚ ᱩᱫᱩᱜ ᱟᱠᱟᱫᱼᱟ᱾ ᱫᱤᱱ ᱠᱟᱞᱚᱢ ᱢᱟ ᱡᱟᱦᱟᱸ ᱜᱮ ᱠᱷᱚᱨᱪᱚᱭᱮᱱᱟ 5-10 ᱞᱚᱠᱷᱚ, ᱚᱱᱟ ᱢᱟ ᱫᱩᱥᱨᱟᱹ ᱠᱟᱛᱷᱟ᱾ ᱢᱤᱫᱴᱟᱝ ᱜᱟᱱ ᱦᱚᱸ ᱫᱟᱨᱮ ᱵᱟᱝ ᱵᱟᱧᱪᱟᱣ ᱟᱠᱟᱱᱟ ᱪᱮ ᱢᱤᱫᱴᱟᱝ ᱜᱟᱱ ᱦᱚᱸ ᱫᱟᱨᱮ ᱯᱷᱮᱰᱟᱛ ᱨᱮ ᱫᱟᱜ ᱦᱚᱸ ᱵᱟᱠᱚ ᱫᱩᱞ ᱟᱠᱟᱫᱼᱟ, ᱪᱮ ᱠᱩᱲᱟ ᱠᱷᱚᱥᱟ ᱪᱮᱫ ᱦᱚᱸ ᱵᱟᱹᱱᱩᱜᱼᱟ, ᱪᱮ ᱵᱟᱣᱩᱱᱰᱟᱨᱤ ᱵᱟᱹᱱᱩᱜᱼᱟ, ᱫᱟᱨᱮ ᱨᱮ ᱜᱷᱮᱨᱟᱣ ᱦᱚᱸ ᱵᱟᱠᱚ ᱜᱷᱮᱨᱟᱣ ᱟᱠᱟᱫᱼᱟ᱾ ᱮᱱᱛᱮ ᱨᱮᱦᱚᱸ ᱥᱮᱠᱮᱱᱰ ᱵᱚᱨᱥᱚ ᱵᱟᱝᱢᱟ 23-24 ᱥᱮᱨᱢᱟ ᱨᱮ ᱚᱱᱟ 5 ᱠᱤᱞᱳᱢᱤᱴᱟᱨ ᱦᱚᱨ ᱫᱷᱟᱨᱮ ᱨᱮ ᱫᱟᱨᱮ ᱨᱚᱦᱚᱭ ᱡᱤᱣᱤᱫ ᱜᱮ ᱢᱮᱱᱟᱜᱼᱟ ᱢᱮᱱᱛᱮ ᱠᱚ ᱫᱚᱨᱥᱟᱣ ᱟᱠᱟᱫᱼᱟ, ᱵᱟᱹᱞᱤᱯᱩᱥᱤ ᱴᱩ ᱪᱤᱨᱩᱯᱟᱫᱟ᱾ ᱟᱨ ᱱᱮᱥᱟᱜ ᱚᱸᱰᱮᱱᱟᱜ ᱮᱥᱴᱤᱢᱮᱴ ᱦᱩᱭᱩᱜ ᱠᱟᱱᱟ, ᱫᱟᱨᱮ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ, ᱮᱱᱛᱮ ᱨᱮᱦᱚᱸ ᱱᱮᱥᱚᱜ ᱦᱚᱸ ᱵᱟᱹᱞᱤᱯᱩᱥᱤ ᱴᱩ ᱪᱤᱨᱩᱯᱟᱫᱟ ᱡᱟᱦᱟᱸ 5 ᱠᱤᱞᱳᱢᱤᱴᱟᱨ ᱦᱚᱨ ᱫᱷᱟᱨᱮ ᱛᱮ ᱢᱮᱱᱴᱮᱱᱟᱱᱥ ᱞᱟᱹᱜᱤᱫ 2023-24 ᱥᱟᱞ ᱨᱮ ᱮᱥᱴᱤᱢᱮᱴ ᱠᱚᱥᱴ ᱦᱩᱭᱩᱜ ᱠᱟᱱᱟ 2,53,000, ᱟᱨ ᱱᱤᱛ ᱫᱷᱟᱹᱨᱤᱡ ᱛᱮ ᱚᱱᱟ ᱠᱷᱚᱨᱪᱚ ᱟᱠᱟᱱᱟ 67,545 ᱴᱟᱠᱟ᱾ ᱱᱚᱜᱼᱚ ᱱᱚᱝᱠᱟ ᱥᱚᱨᱠᱟᱨᱤ ᱚᱫᱷᱤᱠᱟᱨᱤ ᱠᱚ ᱯᱷᱟᱭᱤᱞ ᱯᱚᱛᱨᱚ ᱨᱮ ᱪᱟᱥ ᱠᱟᱛᱮᱫ ᱚᱠᱟ ᱞᱮᱠᱟ ᱞᱟᱠᱷ ᱞᱟᱠᱷ ᱴᱟᱠᱟ ᱠᱚ ᱟᱛᱢᱚᱥᱟᱛ ᱮᱜᱼᱟ, ᱚᱱᱟ ᱨᱮᱭᱟᱜ ᱪᱤᱛᱟᱹᱨ᱾ ᱪᱚᱞᱚ ᱛᱚᱵᱮ ᱜᱨᱟᱣᱩᱱᱰ ᱡᱤᱨᱳ ᱨᱮ ᱚᱱᱟ ᱨᱤᱯᱳᱨᱴ ᱵᱚ ᱧᱮᱞᱟ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱜᱼᱟ ᱟᱹᱫᱤᱢ ᱱᱤᱭᱩᱡᱽ᱾ ᱥᱚᱨᱠᱟᱨᱤ ᱯᱩᱭᱥᱟᱹ ᱠᱚ ᱥᱚᱨᱠᱟᱨᱤ ᱚᱫᱷᱤᱠᱟᱨᱤ ᱠᱚ ᱚᱠᱟ ᱞᱮᱠᱟ ᱠᱚ ᱱᱟᱱᱟᱥᱛᱟᱱᱮᱜᱼᱟ, ᱚᱱᱟ ᱨᱮᱭᱟᱜ ᱛᱮᱦᱮᱧ ᱡᱚᱞᱚᱱᱛᱚ ᱩᱫᱟᱦᱚᱨᱚᱱ ᱱᱚᱰᱮ ᱟᱯᱮ ᱠᱚᱧ ᱥᱚᱫᱚᱨ ᱟᱯᱮ ᱠᱟᱱᱟ᱾ ᱱᱚᱣᱟ ᱦᱩᱭᱩᱜ ᱠᱟᱱᱟ ᱠᱚᱨᱚᱧᱡᱤᱭᱟᱹ DFO under ᱨᱮᱭᱟᱜ ᱴᱷᱟᱹᱠᱩᱨᱢᱩᱸᱰᱟᱹ ᱨᱮᱧᱡᱽ ᱟᱨ ᱢᱤᱴᱩᱣᱟᱬᱤ ᱯᱷᱚᱨᱮᱥᱴ ᱵᱤᱴ ᱨᱮᱱᱟᱜ ᱱᱚᱣᱟ ᱵᱟᱹᱞᱤᱯᱟᱹᱥᱤ ᱠᱷᱚᱱ ᱪᱤᱨᱩᱯᱟᱫᱟ ᱦᱚᱨ, ᱱᱚᱣᱟ ᱦᱚᱨ ᱫᱷᱟᱨᱮ ᱨᱮᱧ ᱛᱤᱸᱜᱩ ᱟᱠᱟᱱᱟ᱾ ᱟᱨ ᱱᱚᱣᱟ ᱵᱟᱹᱞᱤᱯᱟᱹᱥᱤ ᱠᱷᱚᱱ ᱪᱤᱨᱩᱯᱟᱫᱟ ᱫᱷᱟᱹᱨᱤᱡ 2023-24 ᱨᱮ ᱱᱚᱰᱮ ᱱᱚᱣᱟ ᱦᱚᱨ ᱫᱷᱟᱨᱮ ᱛᱮ ᱫᱟᱨᱮ ᱠᱚ ᱨᱚᱦᱚᱭᱟ ᱟᱨ ᱚᱱᱟ ᱨᱮᱭᱟᱜ ᱢᱮᱱᱴᱮᱱᱟᱱᱥ ᱵᱟᱠᱷᱨᱟ ᱱᱚᱰᱮ ᱵᱳᱨᱰ ᱠᱚ ᱞᱟᱜᱟᱣ ᱟᱠᱟᱜᱼᱟ᱾ ᱵᱞᱚᱠ ᱴᱷᱟᱠᱩᱨᱢᱩᱸᱰᱟᱹ ᱠᱚ ᱚᱞ ᱟᱠᱟᱫ, ᱜᱨᱟᱢ ᱯᱚᱧᱪᱟᱭᱮᱛ ᱠᱮᱥᱰᱤᱦᱟ, ᱟᱨᱛᱷᱤᱠ ᱵᱚᱨᱥᱚ 23-24 ᱟᱨ ᱥᱮᱠᱮᱱᱰ ᱤᱭᱟᱨ, ᱱᱚᱣᱟ ᱫᱚ ᱫᱚᱥᱟᱨ ᱥᱮᱨᱢᱟ ᱥᱮᱠᱮᱱᱰ ᱤᱭᱟᱨ ᱢᱮᱱᱴᱮᱱᱟᱱᱥ ᱪᱟᱹᱞᱩ ᱟᱠᱟᱱᱟ ᱢᱮᱱᱛᱮ ᱱᱚᱰᱮ ᱯᱩᱨᱟᱹᱯᱩᱨᱤ ᱢᱮᱱᱥᱚᱱ ᱟᱠᱟᱱᱟ᱾ ᱟᱨ ᱯᱩᱭᱥᱟᱹ ᱡᱟᱦᱟᱸᱭ ᱢᱤᱫ ᱦᱚᱲ 8 ᱜᱷᱚᱱᱴᱟᱭ ᱠᱟᱹᱢᱤᱭᱟ, ᱩᱱᱤ 232 ᱴᱟᱠᱟ ᱱᱚᱰᱮ ᱢᱮᱱᱥᱚᱱ ᱟᱠᱟᱱᱟ᱾ ᱟᱨ ᱣᱟᱨᱠ ᱠᱳᱰ ᱢᱮᱱᱟᱜᱼᱟ, 22/7/2023 ᱠᱷᱚᱱ ᱱᱚᱣᱟ ᱠᱟᱹᱢᱤ ᱪᱟᱹᱞᱩ ᱟᱠᱟᱱᱟ᱾ ᱱᱚᱣᱟ ᱯᱷᱚᱨᱮᱥᱴ ᱰᱤᱯᱟᱨᱴᱢᱮᱱᱴᱟᱜ ᱯᱷᱚᱲᱚ ᱠᱚ ᱠᱟᱱᱟ᱾ ᱟᱨ ᱫᱟᱨᱮ ᱚᱠᱟ ᱞᱮᱠᱟ ᱠᱚ ᱨᱚᱦᱚᱭ ᱟᱠᱟᱫᱼᱟ, ᱚᱱᱟ ᱫᱟᱨᱮ ᱛᱟᱵᱚᱱ ᱱᱚᱜᱼᱚ ᱱᱚᱰᱮ ᱧᱮᱞ ᱯᱮ᱾ ᱟᱨ ᱱᱚᱣᱟ ᱨᱮᱭᱟᱜ ᱢᱮᱱᱴᱮᱱᱟᱱᱥ ᱱᱮᱥ ᱦᱚᱸ ᱪᱟᱹᱞᱩ ᱟᱠᱟᱱᱟ ᱢᱮᱱᱛᱮ ᱥᱚᱨᱠᱟᱨᱤ ᱚᱫᱷᱤᱠᱟᱨᱤ ᱠᱚ ᱱᱚᱰᱮ ᱵᱳᱨᱰ ᱨᱮ ᱚᱞ ᱠᱟᱛᱮᱫ ᱠᱚ ᱞᱟᱹᱭᱮᱜᱼᱟ᱾ ᱟᱨ ᱱᱚᱜᱼᱚ ᱱᱚᱝᱠᱟ ᱠᱚ ᱢᱮᱱᱴᱮᱱᱟᱱᱥ ᱮᱜᱼᱟ᱾ ᱱᱚᱣᱟ ᱨᱮᱭᱟᱜ ᱯᱩᱭᱥᱟᱹ ᱠᱚᱦᱚᱸ ᱱᱤᱛᱚᱜ ᱚᱰᱚᱠ ᱪᱟᱹᱞᱩ ᱟᱠᱟᱱᱟ᱾ ᱯᱩᱭᱥᱟᱹ ᱱᱚᱣᱟ ᱢᱮᱱᱴᱮᱱᱟᱱᱥ, ᱱᱚᱣᱟ ᱞᱟᱜ ᱥᱟᱯᱷᱟᱜᱼᱟ, ᱱᱚᱰᱮ ᱫᱟᱜ ᱫᱩᱞᱩᱜ ᱠᱟᱱᱟ, ᱱᱚᱰᱮ ᱜᱷᱮᱨᱚᱜ ᱠᱟᱱᱟ, ᱢᱮᱨᱚᱢ ᱠᱚ ᱰᱟᱹᱝᱨᱤ ᱠᱚ ᱟᱞᱚ ᱠᱚ ᱡᱚᱢ ᱢᱟ ᱢᱮᱱᱛᱮ ᱟᱠᱚᱣᱟᱜ ᱠᱷᱟᱛᱟ ᱯᱚᱛᱚᱨ ᱨᱮ, ᱯᱷᱚᱨᱮᱥᱴ ᱰᱤᱯᱟᱨᱴᱢᱮᱱᱴᱟᱜ ᱠᱷᱟᱛᱟ ᱯᱚᱛᱚᱨ ᱨᱮ ᱪᱟᱹᱞᱩᱜ ᱠᱟᱱᱟ᱾ ᱠᱤᱱᱛᱩ ᱯᱨᱮᱠᱴᱤᱠᱟᱞ ᱧᱮᱞ ᱞᱮᱠᱷᱟᱱ ᱱᱚᱜᱼᱚᱭ ᱱᱚᱝᱠᱟ ᱟᱵᱚᱣᱟᱜ ᱡᱟᱦᱟᱸ ᱴᱮᱠᱥ, ᱟᱵᱚᱣᱟᱜ ᱡᱟᱦᱟᱱᱟᱜ ᱵᱚ ᱠᱤᱨᱤᱧᱮᱜᱼᱟ, ᱥᱩᱱᱩᱢ, ᱥᱟᱵᱚᱱ, ᱫᱚᱛᱚ, ᱯᱮᱱᱴ, ᱞᱩᱜᱽᱲᱤ ᱞᱟᱯᱚ ᱡᱟᱦᱟᱱᱟᱜ ᱵᱚ ᱠᱤᱨᱤᱧᱮᱜᱼᱟ, ᱵᱩᱞᱩᱝ ᱥᱩᱱᱩᱢ ᱡᱟᱦᱟᱱᱟᱜ ᱵᱚ ᱠᱤᱨᱤᱧᱟ, ᱚᱸᱰᱮ ᱠᱷᱚᱱ ᱴᱮᱠᱥ ᱠᱚᱴᱟᱣ ᱠᱟᱛᱮ ᱡᱟᱦᱟᱸ ᱜᱚᱵᱷᱢᱮᱱᱴ ᱴᱷᱮᱱ ᱥᱮᱱᱚᱜ ᱠᱟᱱᱟ ᱟᱨ ᱜᱚᱵᱷᱢᱮᱱᱴ ᱨᱮᱱ ᱚᱫᱷᱤᱠᱟᱨᱤ ᱠᱚ ᱱᱚᱜᱼᱚ ᱱᱚᱝᱠᱟ ᱟᱵᱚᱣᱟᱜ ᱴᱮᱠᱥ ᱨᱮᱱᱟᱜ ᱯᱩᱭᱥᱟᱹ ᱱᱚᱜᱼᱚ ᱱᱚᱝᱠᱟ ᱠᱚ ᱱᱟᱱᱟᱥᱛᱟᱱᱮᱜᱼᱟ᱾ ᱱᱚᱜᱼᱚᱭ ᱥᱤᱫᱷᱟᱹ ᱦᱚᱨ ᱯᱮ ᱧᱮᱞ ᱫᱟᱲᱮᱭᱟᱜ ᱠᱟᱱᱟ, ᱱᱚᱣᱟ ᱦᱚᱨ ᱨᱮᱠᱚ ᱨᱚᱦᱚᱭ ᱟᱠᱟᱫᱼᱟ ᱢᱮᱱᱛᱮ ᱠᱚ ᱞᱟᱹᱭᱮᱜᱼᱟ᱾ ᱱᱚᱣᱟ ᱦᱚᱨ ᱨᱮ ᱢᱤᱫᱴᱟᱝ ᱜᱟᱱ ᱫᱟᱨᱮ ᱦᱚᱸ ᱵᱟᱭ ᱵᱟᱧᱪᱟᱣ ᱟᱠᱟᱱᱟ ᱪᱮ ᱢᱮᱱᱴᱮᱱᱟᱱᱥ ᱦᱚᱸ ᱵᱟᱭ ᱪᱟᱹᱞᱩ ᱟᱠᱟᱱᱟ᱾ ᱚᱱᱠᱟᱜᱮ ᱱᱚᱣᱟ ᱤᱧᱟᱹᱜ ᱞᱮᱸᱜᱟ ᱯᱟᱥᱴᱟ ᱨᱮ ᱵᱟᱹᱞᱤᱯᱩᱥ ᱢᱮᱱᱟᱜᱼᱟ, ᱵᱟᱹᱞᱤᱯᱩᱥ ᱠᱷᱚᱱ ᱦᱚᱸ ᱱᱤᱛᱚᱜ ᱫᱷᱟᱹᱨᱤᱡ ᱛᱮᱞᱮ ᱦᱮᱡ ᱮᱱᱟ, ᱢᱤᱫᱴᱟᱝ ᱜᱟᱱ ᱫᱟᱨᱮ ᱦᱚᱸ ᱵᱟᱭ ᱵᱟᱧᱪᱟᱣ ᱟᱠᱟᱱᱟ᱾ ᱱᱚᱜᱼᱚ ᱱᱚᱝᱠᱟ ᱴᱷᱩᱴᱜᱟᱹ ᱨᱚᱦᱚᱲ ᱫᱟᱨᱮ ᱢᱮᱱᱟᱜᱼᱟ᱾ ᱱᱚᱜᱼᱚ ᱱᱚᱝᱠᱟ ᱟᱵᱚᱣᱟᱜ ᱥᱚᱨᱠᱟᱨᱤ ᱨᱤᱱ ᱚᱫᱷᱤᱠᱟᱨᱤ ᱠᱚ ᱟᱵᱚᱣᱟᱜ ᱯᱩᱭᱥᱟᱹ ᱠᱚ ᱱᱟᱱᱟᱥᱛᱟᱱᱮᱜᱼᱟ᱾ ᱱᱚᱣᱟ ᱤᱫᱤ ᱠᱟᱛᱮ ᱟᱯᱮᱭᱟᱜ ᱞᱟᱛᱟᱨ ᱨᱮ ᱠᱚᱢᱮᱱᱴ ᱠᱟᱛᱮ ᱟᱯᱮᱭᱟᱜ ᱢᱚᱛᱟᱢᱚᱛ ᱪᱮᱫ ᱢᱮᱱᱟᱜᱼᱟ, ᱞᱟᱛᱟᱨ ᱨᱮ ᱠᱚᱢᱮᱱᱴ ᱠᱟᱛᱮ ᱯᱮ ᱞᱟᱹᱭᱟ᱾